ᱮ ᱜᱚᱨᱟ, ᱭᱟ, ᱮᱴᱟᱜ ᱴᱟᱭᱤᱢ ᱨᱮ ᱞᱟᱝ ᱦᱮᱡ ᱮᱱᱟ ᱥᱮ? ᱭᱟ, ᱦᱳᱭ, ᱱᱩᱠᱤᱱ ᱢᱟ ᱱᱟᱜ ᱠᱤᱱ ᱠᱷᱤᱞᱰᱩ ᱡᱚᱝ ᱠᱟᱱ᱾ ᱭᱟ, ᱵᱟᱹᱧ ᱵᱩᱡᱷᱟᱹᱣ ᱫᱟᱲᱮᱭᱟᱜ ᱠᱟᱛᱷᱟ ᱫᱚ ᱵᱟᱝᱟ, ᱟᱢ ᱟᱨᱦᱚᱸ ᱡᱳᱨ ᱡᱳᱨ ᱜᱮᱢ ᱴᱷᱮᱞᱟᱣ ᱤᱫᱤᱧ ᱠᱟᱱ ᱫᱚ, ᱦᱮᱸ? ᱟᱢ ᱫᱚ ᱫᱩᱞᱟᱹᱲ ᱛᱮᱜᱮᱢ ᱴᱷᱮᱞᱟᱣ ᱤᱫᱤᱧ ᱠᱟᱱᱟ᱾ ᱫᱩᱞᱟᱹᱲ ᱛᱮᱜᱮ, ᱤᱧ ᱦᱚᱸ ᱯᱟᱨᱟ ᱫᱩᱞᱟᱹᱲ ᱛᱮᱜᱮ ᱱᱚᱜᱼᱚᱭ ᱴᱷᱮᱞᱟᱣᱮᱫ ᱢᱮ ᱫᱚ, ᱵᱟᱢ ᱴᱷᱤᱠᱟᱹ ᱫᱟᱲᱮᱭᱟᱜ ᱠᱟᱱᱟ ᱥᱮ? ᱪᱮᱫ? ᱤᱧᱮᱢ ᱴᱷᱮᱞᱟᱣ ᱵᱷᱤᱸᱫᱟᱹᱲ ᱠᱤᱫᱤᱧᱟ? ᱦᱮᱸ? ᱟᱢ ᱫᱚ ᱚᱠᱚᱭ ᱴᱷᱮᱞᱟᱣ ᱢᱮ? ᱟᱢ ᱫᱚ ᱚᱠᱚᱭ ᱴᱷᱮᱞᱟᱣ ᱢᱮ? ᱤᱧᱮᱢ ᱴᱷᱮᱞᱟᱣᱤᱧᱟ? ᱤᱧᱮᱢ ᱴᱷᱮᱞᱟᱣᱤᱧᱟ? ᱟᱨ ᱤᱧᱮᱢ ᱴᱷᱮᱞᱟᱣᱤᱧ ᱫᱚ, ᱦᱮᱸ? ᱵᱟᱯᱨᱮ, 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 ᱢᱟᱥᱮ, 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 ᱢᱟᱥᱮ᱾ ᱮᱱᱟ ᱵᱩᱨᱩ ᱨᱩᱣᱟᱹᱲ ᱠᱟᱱᱟ᱾ ᱦᱟᱭ ᱜᱚ, ᱦᱟᱭ ᱜᱚ, ᱦᱟᱭ ᱜᱚ, ᱦᱟᱭ ᱜᱚ, ᱦᱟᱭ ᱜᱚ᱾ ᱭᱟ ᱢᱟ, ᱩᱱᱤ ᱠᱚᱲᱟ ᱜᱤᱫᱽᱨᱟᱹ ᱫᱚ ᱱᱚᱜᱼᱚᱭ ᱛᱤᱠᱤᱱ ᱪᱟᱵᱟᱭ ᱨᱮᱦᱚᱸ ᱰᱟᱝᱨᱟ ᱫᱚ ᱵᱟᱭ ᱟᱲᱟᱜ ᱞᱮᱫ ᱠᱤᱱᱟ ᱵᱟ᱾ ᱪᱮᱫ ᱠᱚᱛᱟᱨᱮ ᱪᱤᱠᱟᱹᱭᱟ? ᱫᱟᱜ ᱦᱚᱸ ᱵᱟᱭ ᱮᱢ ᱟᱠᱟᱣᱟᱫ ᱠᱤᱱᱟ᱾ ᱪᱟᱞᱟᱜ ᱡᱚᱠᱷᱚᱱ ᱞᱟᱹᱭ ᱦᱚᱴᱚ ᱟᱫᱮᱭᱟ ᱫᱟᱜ ᱮᱢᱚᱜ, ᱱᱚᱣᱟ ᱦᱚᱸ ᱵᱟᱭ ᱮᱢ ᱟᱠᱟᱣᱟᱫ ᱠᱤᱱᱟ᱾ ᱦᱟᱯᱮ ᱥᱮ, ᱫᱟᱜ ᱮᱢᱚᱜ ᱦᱚᱸ ᱵᱟᱭ ᱥᱚᱢᱚᱭ ᱠᱟᱱᱟ ᱱᱩᱭ ᱠᱚᱲᱟ ᱜᱤᱫᱽᱨᱟᱹ᱾ ᱦᱟᱯᱮ ᱥᱮ ᱪᱮᱫ ᱮ ᱪᱤᱠᱟᱹᱭᱟ ᱧᱮᱞ ᱞᱮᱜᱮ᱾ ᱵᱟᱨᱚᱞᱚ, ᱵᱟᱨᱚᱞᱚ, ᱰᱚᱢ ᱦᱟᱡᱩᱨ ᱵᱤᱴᱤ, ᱟᱨ ᱥᱚᱫᱟᱜᱚᱨ᱾ ᱦᱳᱭ, ᱚᱠᱟᱛᱮ? ᱤᱧ ᱫᱚ ᱚᱠᱟᱛᱮ? ᱮ ᱵᱟ, ᱮ ᱡᱟᱱᱟᱢ ᱵᱟ᱾ ᱟᱫᱚ? ᱪᱮᱫ ᱤᱧ ᱞᱟᱹᱭᱮᱜᱼᱟ ᱢᱟᱥᱮ? ᱦᱳᱭ, ᱤᱧᱤᱧ ᱞᱟᱹᱭᱮᱜᱼᱟ, ᱟᱢ ᱱᱟᱦᱟᱜ ᱱᱤᱛᱚᱜ ᱚᱲᱟᱜ ᱨᱮᱜᱮᱢ ᱛᱟᱦᱮᱸ ᱦᱟᱛᱟᱲᱚᱜᱼᱟ? ᱚᱲᱟᱜ ᱨᱮ? ᱤᱧ ᱚᱲᱟᱜ ᱨᱤᱧ ᱛᱟᱦᱮᱸ ᱦᱟᱛᱟᱲᱚᱜᱼᱟ᱾ ᱭᱟ, ᱮᱱᱟᱝ ᱨᱮ ᱰᱟᱹᱝᱨᱤ ᱟᱲᱟᱜ ᱤᱧ ᱞᱟᱹᱭᱟᱫ ᱢᱮ ᱫᱚ, ᱰᱟᱝᱨᱟ ᱦᱚᱸ ᱫᱟᱜ ᱦᱚᱸ ᱵᱟᱢ ᱮᱢ ᱟᱠᱟᱣᱟᱫ ᱠᱚᱣᱟ᱾ ᱳᱦᱳ, ᱮᱦᱮ, ᱚᱱᱟ ᱢᱟᱧ ᱦᱤᱲᱤᱧ ᱠᱮᱫ ᱫᱚ᱾ ᱢᱟᱥᱮ ᱟᱢᱮᱢ ᱥᱮᱨᱮᱧ ᱥᱮᱨᱮᱧ ᱛᱮᱢ ᱩᱴᱷᱟᱹᱜ ᱠᱟᱱᱟ, ᱚᱠᱟᱛᱮᱢ ᱪᱟᱞᱟᱜ ᱠᱟᱱᱟ? ᱚᱠᱟᱛᱤᱧ ᱪᱟᱞᱟᱜ ᱠᱟᱱᱟ ᱵᱟ? ᱮ ᱵᱟ, ᱚᱱᱟ ᱠᱟᱛᱷᱟ ᱜᱤᱧ ᱞᱟᱹᱭᱟᱢ ᱠᱟᱱᱟ ᱯᱟᱨᱟ, ᱚᱠᱟᱛᱤᱧ ᱪᱟᱞᱟᱜ ᱠᱟᱱᱟ ᱢᱮᱱᱛᱮ᱾ ᱤᱧᱤᱧ ᱞᱟᱹᱭᱟᱢ ᱠᱟᱱᱟ, ᱱᱤᱛᱚᱜ ᱢᱟ ᱚᱲᱟᱜ ᱨᱮᱜᱮᱢ ᱛᱟᱦᱮᱸ ᱦᱟᱛᱟᱲᱚᱜᱼᱟ ᱥᱮ? ᱟᱢ ᱱᱟ ᱢᱤᱫᱴᱤᱡ ᱠᱟᱹᱢᱤ ᱛᱟᱞᱟᱝ ᱢᱮ᱾ ᱪᱮᱫ ᱢᱟᱥᱮ, ᱥᱟᱥᱟᱝ ᱠᱚ ᱵᱩᱞᱩᱝ ᱠᱚ, ᱵᱟᱝ, ᱢᱟᱹᱨᱤᱪ ᱫᱚ ᱵᱟᱝᱟ᱾ ᱢᱟᱱᱮ, ᱥᱟᱥᱟᱝ ᱨᱤᱫ ᱦᱟᱛᱟᱲ ᱛᱟᱞᱟᱝ ᱢᱮ, ᱵᱟᱲᱟᱭ ᱠᱮᱜᱼᱟᱢ? ᱥᱟᱥᱟᱝ ᱨᱤᱫ ᱦᱟᱛᱟᱲ ᱛᱟᱞᱟᱝ ᱢᱮ᱾ ᱩᱛᱩᱭᱟ ᱥᱮ? ᱩᱛᱩ? ᱮ ᱵᱟ, ᱩᱛᱩ ᱠᱟᱛᱷᱟ ᱫᱚ ᱵᱟᱝᱟ᱾ ᱟᱫᱚ? ᱢᱟᱱᱮ, ᱤᱧ ᱪᱮᱫ ᱤᱧ ᱞᱟᱹᱭᱟ ᱢᱟᱥᱮ, ᱥᱟᱥᱟᱝ ᱨᱤᱫ ᱦᱟᱛᱟᱲ ᱛᱟᱞᱟᱝ ᱢᱮ᱾ ᱤᱧ ᱛᱮᱦᱮᱧ ᱤᱧ ᱵᱟᱯᱞᱟᱜ ᱞᱟᱹᱜᱤᱫ᱾ ᱵᱟᱯᱞᱟᱜ ᱞᱟᱹᱜᱤᱫ ᱪᱮᱫ ᱠᱩᱠᱢᱩᱢ ᱧᱮᱞᱮᱜᱼᱟ ᱵᱟᱯᱞᱟᱜ ᱞᱟᱹᱜᱤᱫ ᱫᱚ? ᱪᱮᱫ ᱠᱩᱠᱢᱩ ᱵᱟᱹᱧ ᱧᱮᱞᱮᱜᱼᱟ ᱯᱟᱨᱟ, ᱱᱤᱛᱚᱜ ᱯᱩᱨᱟᱹ ᱚᱱᱟ ᱨᱟᱹᱥᱠᱟᱹ ᱨᱟᱹᱥᱠᱟᱹ ᱛᱤᱧ ᱪᱟᱞᱟᱜ ᱠᱟᱱᱟ ᱯᱟᱨᱟ ᱵᱟᱹᱦᱩᱧ ᱟᱹᱜᱩᱭ ᱞᱟᱹᱜᱤᱫ᱾ ᱭᱟ, ᱟᱢᱮᱢ ᱵᱟᱯᱞᱟᱜ ᱞᱟᱹᱜᱤᱫ? ᱭᱟ, ᱵᱩᱠᱟᱹ ᱦᱟᱣᱮᱫ ᱟᱠᱟᱱ ᱛᱟᱢᱟ ᱥᱮ ᱵᱟᱯᱞᱟᱜ ᱞᱟᱹᱜᱤᱫ ᱫᱚ? ᱵᱩᱠᱟᱹ ᱦᱮᱡ ᱟᱠᱟᱱ ᱛᱤᱧᱟ ᱥᱮ ᱵᱟᱝ? ᱮ ᱵᱟ, ᱱᱚᱜᱼᱚᱭ ᱧᱮᱞ ᱛᱤᱧ ᱢᱮ᱾ ᱭᱟ, ᱚᱱᱟ ᱵᱩᱠᱟᱹ ᱫᱚ ᱵᱟᱝᱟ᱾ ᱟᱢ ᱛᱮ ᱟᱢᱮᱢ ᱟᱹᱥᱩᱞ ᱫᱟᱲᱮᱭᱟᱜᱼᱟ ᱛᱚ? ᱵᱟᱹᱦᱩᱢ ᱟᱹᱥᱩᱞ ᱫᱟᱲᱮᱭᱟᱭᱟ? ᱭᱟ, ᱟᱢ ᱱᱤᱛ ᱫᱷᱟᱹᱵᱤᱡ ᱛᱮᱦᱚᱸ ᱤᱧ ᱟᱹᱥᱩᱞᱮᱫ ᱢᱮᱭᱟ᱾ ᱟᱨᱦᱚᱸ ᱟᱢᱮᱢ ᱵᱟᱯᱞᱟᱜ ᱛᱮ ᱦᱟᱸᱜ ᱵᱟᱹᱦᱩᱢ ᱟᱹᱥᱩᱞᱮᱭᱟ᱾ ᱮ ᱵᱟ, ᱪᱤᱠᱟᱹ ᱵᱟᱹᱧ ᱟᱹᱥᱩᱞᱮᱭᱟ ᱞᱟᱹᱭ ᱢᱮᱥᱮ, ᱦᱮᱸ? ᱪᱤᱠᱟᱹ ᱵᱟᱹᱧ ᱟᱹᱥᱩᱞᱮᱭᱟ? ᱟᱢ ᱫᱚ ᱱᱟᱜ ᱵᱟᱹᱧ ᱟᱹᱥᱩᱞ ᱦᱚᱪᱚ ᱢᱮ ᱛᱟᱞᱟᱝᱟ, ᱵᱟᱲᱟᱭ ᱠᱮᱜᱼᱟᱢ᱾ ᱤᱧᱤᱧ ᱵᱟᱯᱞᱟᱜ ᱠᱟᱱᱟ ᱡᱚᱠᱷᱚᱱ, ᱤᱧ ᱜᱮ ᱱᱟᱜ ᱤᱧ ᱵᱟᱹᱦᱩ ᱫᱩᱧ ᱟᱹᱥᱩᱞᱮᱭᱟ ᱥᱮ ᱟᱢᱤᱧ ᱟᱹᱥᱩᱞ ᱦᱚᱪᱚ ᱢᱮᱭᱟ, ᱞᱟᱹᱭ ᱢᱮᱥᱮ? ᱵᱟᱹᱦᱩ ᱴᱷᱮᱱ ᱠᱷᱚᱱᱮᱢ ᱟᱹᱥᱩᱞ ᱦᱚᱪᱚᱜᱼᱟ ᱥᱮ ᱵᱟᱹᱦᱩ ᱜᱮ ᱟᱢᱮᱢ ᱟᱹᱥᱩᱞᱮᱭᱟ? ᱤᱧ ᱫᱚ ᱪᱮᱫ ᱤᱧ ᱞᱟᱹᱭ ᱠᱮᱜᱼᱟ? ᱤᱧ ᱦᱚᱸ ᱵᱟᱹᱧ ᱴᱷᱤᱠᱟᱹ ᱞᱮᱫ ᱫᱚ᱾ ᱦᱳ, ᱦᱳ, ᱡᱟᱦᱟᱱᱟᱜ ᱜᱤᱧ ᱞᱟᱹᱭ ᱠᱟᱜᱼᱟ ᱱᱟᱦᱟᱜ, ᱤᱧ ᱵᱟᱹᱦᱩᱧ ᱟᱹᱥᱩᱞ ᱠᱮᱫᱮᱭᱟ ᱟᱨ ᱵᱟᱝᱠᱷᱟᱱ ᱤᱧᱮ ᱟᱹᱥᱩᱞ ᱠᱤᱫᱤᱧ᱾ ᱭᱟ᱾ ᱡᱟᱦᱟᱸ ᱞᱮᱠᱟ ᱛᱮᱜᱮ ᱱᱟᱦᱟᱜ ᱞᱤᱧ ᱟᱹᱥᱩᱞᱚᱜᱼᱟ ᱱᱟᱦᱟᱜ᱾ ᱚᱲᱟᱜ ᱨᱮᱢᱟ ᱵᱟᱢ ᱠᱟᱹᱢᱤ ᱫᱟᱲᱮᱭᱟᱜ ᱠᱟᱱᱟ, ᱚᱱᱠᱟᱛᱮ ᱵᱟᱯᱞᱟᱜ ᱛᱮ ᱦᱟᱸᱜ ᱟᱢ ᱵᱟᱹᱦᱩᱢ ᱟᱹᱥᱩᱞᱮᱭᱟ᱾ ᱮ ᱵᱟ, ᱟᱢ ᱫᱚ ᱩᱱᱟᱹᱜ ᱠᱟᱛᱷᱟ ᱫᱚ ᱟᱞᱚᱢ ᱞᱟᱹᱭ ᱛᱟᱞᱟᱝᱟ ᱥᱮ, ᱡᱩᱫᱤᱧ ᱵᱟᱯᱞᱟᱜᱼᱟ ᱢᱮᱠᱷᱟᱱ ᱫᱚ ᱫᱤᱱ ᱦᱤᱞᱳᱜ ᱯᱟᱨᱟ ᱥᱮᱛᱟᱜ ᱨᱮ ᱞᱚᱞᱚ ᱞᱚᱞᱚ ᱫᱟᱠᱟ ᱠᱚ ᱞᱩ ᱟᱞᱟᱝᱟ, ᱟᱨ ᱟᱹᱭᱩᱵ ᱠᱟᱱ ᱥᱮ ᱦᱟᱱᱟ ᱯᱟᱛᱲᱟ ᱫᱟᱠᱟ ᱠᱚ ᱥᱩᱨ ᱟᱞᱟᱝᱟ᱾ ᱚᱱᱟᱛᱤᱧ ᱢᱚᱱᱮ ᱩᱨᱤᱡ ᱟᱠᱟᱫᱼᱟ ᱡᱮ ᱛᱮᱦᱮᱧ ᱫᱚᱧ ᱵᱟᱯᱞᱟᱜ ᱜᱮᱭᱟ ᱢᱮᱱᱛᱮ᱾ ᱚᱠᱟ ᱞᱮᱠᱟᱱ ᱯᱟᱛᱲᱟ ᱫᱟᱠᱟᱢ ᱡᱚᱢ ᱦᱚᱪᱚᱭᱮᱫ ᱞᱟᱝᱟ ᱦᱟᱯᱮ? ᱚᱠᱟ ᱞᱮᱠᱟᱱ ᱯᱟᱛᱲᱟ ᱫᱟᱠᱟᱧ ᱡᱚᱢ ᱦᱚᱪᱚ ᱞᱟᱝᱟ? ᱚᱱᱟ ᱯᱩᱸᱰ ᱜᱮ ᱚᱠᱟ ᱫᱟᱠᱟ ᱠᱚ ᱚᱱᱟᱧ ᱡᱚᱢ ᱦᱚᱪᱚ ᱞᱟᱝᱟ ᱱᱟᱦᱟᱜ ᱥᱮ? ᱚᱱᱟ ᱦᱮᱸᱫᱮ ᱪᱟᱣᱞᱮ ᱫᱟᱠᱟ ᱠᱚ ᱪᱮᱫᱟᱜ ᱤᱧ ᱡᱚᱢ ᱦᱚᱪᱚ ᱞᱟᱝᱟ ᱞᱟᱹᱭ ᱢᱮᱥᱮ? ᱟᱢ ᱩᱱᱟᱹᱜ ᱠᱟᱛᱷᱟ ᱟᱞᱚᱢ ᱞᱟᱹᱭᱟ, ᱤᱧ ᱪᱟᱞᱟᱣ ᱞᱮᱱ ᱜᱮ ᱦᱟᱯᱮ᱾ ᱚᱠᱟ ᱞᱮᱠᱟᱱ ᱪᱟᱣᱞᱮ ᱫᱟᱠᱟᱢ ᱡᱚᱢ ᱦᱚᱪᱚᱭᱮᱫ ᱞᱟᱝᱟ? ᱦᱟᱯᱮ ᱟᱹᱜᱩ ᱞᱮᱢ ᱦᱟᱸᱜ ᱮᱢ ᱵᱟᱛᱟᱣᱟ᱾ ᱴᱷᱤᱠᱟᱹᱭᱟᱢ ᱵᱟᱹᱵᱩ᱾ ᱪᱮᱫ ᱞᱮ ᱵᱩᱰᱷᱟᱹ ᱫᱚ ᱱᱚᱰᱮ ᱫᱩᱲᱩᱵ ᱟᱠᱟᱱ ᱛᱟᱞᱟᱝ? ᱦᱳᱭ, ᱫᱩᱲᱩᱵ ᱟᱠᱟᱱᱟᱹᱧ᱾ ᱚ, ᱭᱟ, ᱟᱞᱮ ᱥᱮᱱ ᱠᱚ ᱴᱚᱞᱟ ᱥᱮᱱ ᱦᱚᱸ ᱵᱟᱢ ᱪᱟᱞᱟᱜ ᱠᱟᱱᱟ ᱱᱮᱛᱟᱨ ᱢᱟ᱾ ᱟᱨ ᱵᱟᱹᱧ ᱪᱟᱞᱟᱣ ᱵᱟᱲᱟᱜ ᱠᱷᱟᱱ ᱱᱚᱣᱟ ᱚᱲᱟᱜ ᱥᱮᱫ ᱨᱮᱜᱮᱧ ᱫᱟᱬᱟ ᱵᱟᱲᱟᱭᱟ, ᱵᱟᱲᱜᱮ ᱠᱚᱨᱮ ᱜᱮ᱾ ᱚ᱾ ᱭᱟ, ᱱᱮᱛᱟᱨ ᱢᱟ ᱠᱤᱢᱤᱱ ᱠᱚᱢ ᱟᱹᱜᱩᱣᱟᱱ ᱫᱚ ᱪᱮᱛᱟ ᱵᱟ? ᱦᱳᱭ, ᱚᱱᱠᱟ ᱜᱮ᱾ ᱦᱮᱸ? ᱦᱳᱭ᱾ ᱭᱟ, ᱟᱫᱚ ᱚᱠᱟ ᱞᱮᱠᱟᱱᱤᱡ ᱟᱹᱜᱩ ᱠᱮᱫᱮᱭᱟ? ᱭᱟ, ᱟᱢ ᱢᱟ ᱟᱞᱮ ᱥᱮᱱ ᱦᱚᱸ ᱵᱟᱢ ᱪᱟᱞᱟᱜ ᱠᱟᱱ ᱫᱚ, ᱵᱟᱠᱷᱟᱱ ᱛᱮᱦᱮᱧ ᱚᱱᱛᱮ ᱵᱚᱞᱚ ᱛᱚᱨᱟᱜ ᱢᱮ᱾ ᱭᱟ, ᱵᱟᱝ, ᱛᱮᱦᱮᱧ ᱫᱚ ᱵᱟᱹᱧ ᱵᱚᱞᱚᱱᱟ᱾ ᱦᱟᱱᱛᱮᱧ ᱪᱟᱞᱟᱜ ᱠᱟᱱᱟ, ᱜᱟᱯᱟ ᱢᱮᱭᱟᱝ ᱵᱚᱞᱚ ᱛᱚᱨᱟᱜᱼᱟ ᱦᱟᱸᱜ᱾ ᱦᱳ, ᱴᱷᱤᱠ ᱜᱮᱭᱟ᱾ ᱦᱳ, ᱢᱟ ᱛᱚᱵᱮ, ᱦᱮᱸ? ᱦᱚᱸ᱾ ᱟᱫᱚᱢ ᱡᱚᱢ ᱠᱟᱜ ᱠᱟᱱᱟ, ᱜᱤᱛᱤᱡ ᱠᱚᱜ ᱠᱟᱱᱟᱢ ᱱᱤᱛᱚᱜ ᱫᱚ ᱵᱟ? ᱭᱟ, ᱚᱱᱠᱟ ᱚᱱᱟᱛᱮ ᱵᱟᱢ ᱪᱟᱞᱟᱜ ᱠᱟᱱᱟ᱾ ᱦᱳ, ᱢᱟ ᱛᱚᱵᱮ, ᱦᱮᱸ? ᱦᱚᱸ᱾ ᱦᱳᱭ, ᱪᱟᱞᱟᱣ ᱮᱱᱟᱹᱧ ᱤᱧ ᱫᱚ᱾ ᱮ, ᱢᱟᱨᱟᱝᱵᱟ᱾ ᱦᱚᱸ, ᱫᱩᱲᱩᱵ ᱢᱮ ᱱᱚᱛᱮ᱾ ᱟᱢ ᱫᱚ ᱱᱚᱰᱮᱢ ᱫᱩᱲᱩᱵ ᱠᱟᱱᱟ ᱵᱟ? ᱦᱳᱭ᱾ ᱮ ᱵᱟᱹᱵᱩ, ᱴᱟᱴᱠᱟ ᱜᱮ ᱚᱠᱟ ᱥᱮᱱᱮᱢ ᱵᱷᱮᱡᱟ ᱞᱮᱭᱟ? ᱮ ᱢᱟᱨᱟᱝᱵᱟ, ᱴᱟᱴᱠᱟ ᱜᱮ ᱚᱠᱟ ᱥᱮᱱᱤᱧ ᱦᱮᱡ ᱯᱮᱭᱟ ᱵᱟ? ᱦᱚᱸ᱾ ᱮ ᱢᱟᱨᱟᱝᱵᱟ, ᱦᱮᱡ ᱫᱚ ᱱᱚᱣᱟ ᱠᱷᱟᱹᱛᱤᱨ ᱤᱧ ᱦᱮᱡ ᱠᱟᱱᱟ, ᱥᱚᱢᱟᱭ ᱤᱧ ᱫᱟᱫᱟ ᱪᱮᱛᱟ ᱵᱟᱹᱦᱩᱭ ᱟᱹᱜᱩ ᱠᱟᱫᱮ ᱫᱚ᱾ ᱦᱳᱭ, ᱦᱳᱭ, ᱦᱳᱭ᱾ ᱦᱳᱭ, ᱚᱱᱟᱜᱮ ᱵᱟᱹᱦᱩ ᱧᱮᱞᱤᱧ ᱦᱮᱡ ᱟᱠᱟᱱᱟ᱾ ᱦᱟᱯᱮ᱾ ᱮ ᱵᱟᱹᱵᱩ, ᱮ ᱵᱟᱹᱦᱩ ᱞᱟᱹᱭᱟᱭ ᱢᱮᱥᱮ, ᱞᱚᱴᱟ ᱫᱟᱜ ᱮ ᱟᱹᱜᱩᱭ ᱢᱟ᱾ ᱵᱩᱡᱷᱟᱹᱣ ᱥᱮ ᱢᱟᱨᱟᱝᱵᱟ᱾ ᱦᱚᱸ᱾ ᱤᱧ ᱦᱚᱸ ᱦᱟᱹᱱᱤ ᱨᱩᱵᱤ ᱞᱟᱹᱭᱟᱹᱧ ᱠᱟᱱᱟ, ᱨᱩᱵᱤ ᱞᱟᱹᱭᱟᱹᱧ ᱠᱟᱱᱟ, ᱞᱟᱹᱭᱮᱫᱼᱟ ᱦᱟᱹᱱᱤ ᱥᱚᱢᱟᱭ ᱫᱚ ᱵᱟᱹᱦᱩᱭ ᱟᱹᱜᱩ ᱠᱟᱫᱮᱭᱟ᱾ ᱟᱫᱚ ᱤᱧᱤᱧ ᱞᱟᱹᱭᱮᱫᱼᱟ, ᱵᱟᱹᱦᱩᱭ ᱟᱹᱜᱩ ᱠᱮᱫᱮᱭᱟ, ᱦᱟᱯᱮ ᱥᱮ ᱧᱮᱞ ᱟᱹᱜᱩᱭ ᱞᱮᱜᱮ, ᱚᱱᱟᱛᱤᱧ ᱦᱮᱡ ᱟᱠᱟᱱᱟ ᱵᱟᱹᱦᱩ ᱧᱮᱞ᱾ ᱟᱫᱚ ᱵᱟᱹᱵᱩ, ᱟᱢ ᱦᱤᱡᱩᱜ ᱠᱷᱟᱱ᱾ ᱦᱮᱸ ᱢᱟᱨᱟᱝᱵᱟ᱾ ᱦᱚᱸ᱾ ᱟᱫᱚ ᱛᱤᱥᱮ ᱟᱹᱜᱩ ᱟᱠᱟᱫᱮᱭᱟ ᱤᱧ ᱫᱟᱫᱟ ᱫᱚ ᱵᱟᱹᱦᱩ ᱫᱚ? ᱚ, ᱦᱩᱭ ᱜᱚᱫ ᱮᱱ ᱜᱮᱭᱟ᱾ ᱵᱟᱹᱵᱩ, ᱵᱟᱹᱦᱩ ᱫᱚ? ᱮ ᱵᱟ, ᱵᱟᱹᱦᱩ ᱫᱚ ᱚᱲᱟᱜ ᱨᱮ ᱢᱮᱱᱟᱭᱟ᱾ ᱵᱟᱹᱦᱩ ᱫᱚ ᱚᱲᱟᱜ ᱨᱮ ᱢᱮᱱᱟᱭᱟ? ᱦᱳᱭ᱾ ᱦᱮᱸᱭᱟ, ᱥᱚᱢᱟ᱾ ᱭᱟ, ᱟᱢ ᱢᱟ ᱵᱟᱹᱦᱩ ᱞᱚᱴᱟ ᱫᱟᱜ ᱩᱰᱩᱠ ᱟᱹᱜᱩ ᱠᱟᱛᱷᱟ, ᱭᱟ, ᱟᱢᱮᱢ ᱩᱰᱩᱠ ᱟᱹᱜᱩ ᱠᱮᱫ ᱫᱚ᱾ ᱵᱟᱹᱦᱩ ᱫᱚ ᱪᱮᱫ ᱨᱩᱣᱟᱹ ᱨᱟᱵᱟᱝᱚᱜ ᱠᱟᱱᱟ? ᱭᱟ, ᱨᱩᱣᱟᱹ ᱨᱟᱵᱟᱝ ᱠᱟᱛᱷᱟ ᱫᱚ ᱵᱟᱝᱟ᱾ ᱟᱫᱚ? ᱠᱟᱛᱷᱟ ᱪᱮᱫ ᱪᱤᱠᱟᱹᱭᱮᱱᱟ ᱢᱟᱥᱮ? ᱦᱚᱸ᱾ ᱟᱢ ᱦᱤᱞᱤ ᱫᱚ ᱠᱟᱹᱴᱤᱡ ᱞᱟᱡᱟᱣ ᱧᱚᱜᱚᱜ ᱠᱟᱱᱟᱭ, ᱵᱟᱲᱟᱭ ᱠᱮᱭᱟᱢ᱾ ᱞᱟᱡᱟᱣ ᱧᱚᱜᱚᱜ ᱠᱟᱱᱛᱮ ᱩᱱᱤ ᱞᱟᱹᱭᱮᱜᱼᱟᱭ, "ᱤᱧ ᱫᱚ ᱞᱚᱴᱟ ᱫᱟᱜ ᱫᱚ ᱵᱟᱹᱧ ᱤᱫᱤᱭᱟ, ᱟᱫᱚ ᱯᱩᱨᱛᱩᱢ ᱯᱩᱨᱛᱩᱢ ᱥᱮ", ᱟᱫᱚ ᱚᱱᱟᱛᱮ ᱤᱧᱮ ᱵᱷᱮᱡᱟ ᱠᱤᱫᱤᱧᱟ ᱞᱚᱴᱟ ᱫᱟᱜ ᱟᱹᱜᱩ ᱠᱟᱛᱮ ᱫᱚ᱾ ᱞᱚᱴᱟ ᱫᱟᱜ ᱟᱹᱜᱩ ᱠᱟᱛᱮ ᱟᱢᱮ ᱵᱷᱮᱡᱟ ᱠᱮᱫ ᱢᱮᱭᱟ? ᱦᱳᱭ ᱯᱟᱨᱟ᱾ ᱦᱮᱛᱤᱭᱟ ᱥᱚᱢᱟᱭ ᱫᱟ, ᱟᱢ ᱡᱩᱫᱤ ᱱᱚᱝᱠᱟ ᱡᱩᱫᱤᱢ ᱠᱟᱹᱢᱤᱭᱟ, ᱱᱟᱥᱮ ᱞᱟᱡᱟᱣ ᱥᱚᱨᱚᱢ ᱫᱚ ᱵᱟᱢ ᱵᱩᱡᱷᱟᱹᱣᱮᱜᱼᱟ? ᱭᱟ, ᱤᱧᱤᱧ ᱦᱮᱡ ᱮᱱᱟ ᱢᱮᱱᱛᱮ ᱥᱮ ᱟᱢ ᱱᱚᱣᱟ ᱞᱚᱴᱟ ᱫᱟᱜ ᱮᱢ ᱩᱰᱩᱠ ᱠᱟᱹᱫᱤᱧᱟ? ᱤᱧ ᱫᱚᱢ ᱩᱰᱩᱠ ᱠᱟᱹᱫᱤᱧᱟ, ᱚᱱᱟ ᱫᱚ ᱴᱷᱤᱠ ᱜᱮᱭᱟ᱾ ᱡᱩᱫᱤ ᱢᱟᱥᱮ ᱤᱧ ᱵᱚᱫᱚᱞ ᱡᱩᱫᱤ ᱡᱟᱦᱟᱸᱭ ᱜᱮᱠᱚ ᱦᱮᱡ ᱠᱚᱜᱼᱟ, ᱮᱱᱠᱷᱟᱱ ᱟᱹᱛᱩ ᱨᱮᱱ ᱢᱟᱥᱮ ᱩᱱᱠᱩ ᱦᱟᱲᱟᱢ ᱦᱟᱯᱲᱟᱢ ᱠᱚ, ᱩᱱᱠᱩ ᱟᱢ ᱜᱮ ᱱᱚᱝᱠᱟᱢ ᱩᱰᱩᱠ ᱟᱠᱚ ᱠᱚᱣᱟ? ᱞᱟᱹᱭᱟᱢ ᱠᱟᱱᱟ ᱥᱚᱢᱟᱭ, ᱱᱚᱝᱠᱟ ᱠᱚ ᱨᱚᱲ ᱠᱮᱢᱟ, ᱱᱚᱝᱠᱟ ᱠᱚ ᱨᱚᱲ ᱠᱮᱢᱟ, ᱱᱚᱝᱠᱟ ᱱᱤᱛ ᱜᱮ ᱵᱟᱹᱦᱩ ᱤᱫᱤ ᱠᱟᱛᱮ ᱱᱚᱰᱮ ᱠᱷᱚᱱ ᱩᱰᱩᱠ ᱪᱟᱞᱟᱣ ᱠᱚᱜᱼᱟ᱾ ᱭᱟ, ᱡᱩᱫᱤ ᱡᱟᱦᱟᱸᱭ ᱯᱮᱲᱟ ᱦᱚᱲ ᱠᱚᱠᱚ ᱦᱤᱡᱩᱜᱼᱟ, ᱢᱮᱱᱠᱷᱟᱱ ᱫᱚ ᱚᱱᱟ ᱠᱷᱟᱹᱛᱤᱨ ᱯᱟᱨᱟ ᱵᱟᱹᱦᱩᱢ ᱟᱹᱜᱩ ᱠᱮᱫᱟ, ᱞᱚᱴᱟ ᱫᱟᱜ ᱠᱚ ᱩᱰᱩᱠ ᱟᱠᱚᱣᱟ᱾ ᱦᱟᱱᱮ, ᱟᱢ ᱫᱚ ᱵᱟᱝ, ᱞᱚᱴᱟ ᱫᱟᱜ ᱩᱰᱩᱠ ᱠᱟᱛᱮ ᱟᱢ ᱜᱮᱢ ᱦᱮᱡ ᱟᱠᱟᱱᱟ᱾ ᱦᱚ, ᱴᱷᱤᱠ ᱜᱮᱭᱟ ᱛᱚᱵᱮ, ᱤᱧ ᱟᱢ ᱦᱤᱞᱤᱧ ᱵᱷᱮᱡᱟᱭᱮ ᱠᱟᱱᱟ ᱛᱚᱵᱮ ᱦᱟᱸᱜ᱾ ᱦᱳᱭ ᱫᱩ, ᱦᱳᱭ ᱫᱩ, ᱫᱩ, ᱤᱧ ᱦᱤᱞᱤ ᱵᱷᱮᱡᱟᱭᱮ᱾ ᱭᱟ, ᱟᱹᱣᱨᱤᱧ ᱜᱚᱰᱟᱢ ᱫᱚ, ᱦᱟᱱᱛᱮ ᱫᱩᱲᱩᱵ ᱢᱮ, ᱜᱚᱰ ᱧᱚᱜ ᱟᱢ ᱞᱟᱹᱜᱤᱫ᱾ ᱜᱚᱰᱟᱭᱟ᱾ ᱟᱢ ᱥᱟᱲᱟ ᱫᱚ ᱪᱮᱫ ᱞᱮᱠᱟᱧ ᱞᱟᱹᱭᱟᱢ ᱛᱮ ᱵᱩᱡᱷᱟᱹᱣ ᱦᱚᱪᱚ ᱢᱮᱭᱟ? ᱚ, ᱴᱷᱤᱠ ᱜᱮᱭᱟ, ᱴᱷᱤᱠ ᱜᱮᱭᱟ, ᱛᱚᱵᱮ ᱟᱢ ᱦᱤᱞᱤᱧ ᱟᱹᱜᱩᱭᱮ ᱠᱟᱱᱟ᱾ ᱤᱧ ᱦᱤᱞᱤ ᱟᱹᱜᱩᱭᱟ᱾ ᱥᱟᱞᱟ, ᱛᱤᱱᱟᱹᱜ ᱡᱳᱨ ᱢᱚᱱᱮ ᱠᱮᱴᱮᱡ ᱟᱛᱮ ᱦᱮᱡ ᱟᱠᱟᱱᱟ, ᱵᱟᱹᱦᱩ ᱛᱮᱭ ᱧᱮᱞᱮᱭᱟ᱾ ᱦᱟᱱᱮ, ᱟᱡ ᱜᱮ ᱱᱟᱣᱟ ᱵᱟᱹᱦᱩ ᱞᱮᱠᱟ ᱞᱚᱴᱟ ᱫᱟᱜ ᱥᱟᱵ ᱠᱟᱛᱮ ᱩᱰᱩᱠ ᱦᱮᱡ ᱟᱠᱟᱱ ᱛᱟᱦᱮᱱᱟ, ᱟᱨ ᱫᱟᱜ ᱮ ᱮᱢᱟᱹᱧ ᱠᱟᱱᱟ᱾ ᱞᱟᱡᱟᱣ ᱜᱮᱢ ᱵᱩᱡᱷᱟᱹᱣᱟ᱾ ᱧᱮᱞ ᱠᱮᱜᱼᱟᱢ ᱵᱟᱹᱵᱩ ᱪᱮᱫ ᱞᱮᱠᱟ? ᱮ ᱢᱟᱨᱟᱝᱵᱟ, ᱦᱳᱭ, ᱚᱱᱠᱟ ᱫᱚ ᱦᱩᱭ ᱠᱚᱜ᱾ ᱧᱮᱞ ᱠᱮᱫᱮᱭᱟᱢ ᱥᱮ? ᱮ ᱢᱟᱨᱟᱝᱵᱟ, ᱟᱹᱰᱤ ᱠᱩᱥᱤ, ᱤᱧ ᱫᱚ ᱟᱹᱰᱤ ᱡᱳᱨᱤᱧ ᱠᱩᱥᱤᱭᱟᱠᱟᱱᱟ, ᱠᱩᱥᱤᱭᱟᱠᱟᱱᱟᱹᱧ ᱟᱨᱤᱧ ᱤᱫᱤ ᱵᱟᱝᱟ, ᱢᱟᱱᱮ, ᱟᱹᱜᱩ ᱟᱹᱜᱩ ᱩᱛᱟᱹᱨ ᱡᱚᱝᱟ ᱤᱧ ᱦᱚᱸ᱾ ᱥᱚᱢᱟᱭ ᱫᱟ ᱞᱮᱠᱟᱱᱤᱡ ᱵᱟᱹᱦᱩ ᱜᱤᱧ ᱟᱹᱜᱩ ᱡᱚᱝᱟ᱾ ᱭᱟ᱾ ᱤᱧ ᱟᱹᱜᱩ ᱡᱚᱝᱟ ᱤᱧ᱾ ᱴᱷᱤᱠ, ᱴᱷᱤᱠ, ᱚᱱᱟᱧ ᱞᱟᱹᱭ᱾ ᱮ ᱵᱟᱹᱵᱩ, ᱤᱭᱟᱹ ᱢᱟ ᱦᱟᱯᱮ ᱦᱟᱹᱱᱤ ᱰᱟᱹᱝᱨᱤ ᱟᱲᱟᱜ ᱮ ᱡᱚᱢᱟ, ᱦᱟᱯᱮ ᱤᱧ ᱩᱱᱤᱧ ᱞᱟᱜᱟ ᱦᱚᱴᱚ ᱠᱟᱭ ᱜᱮ᱾ ᱚᱦᱚ᱾ ᱦᱟᱹᱱᱤ ᱯᱩᱪᱩᱡ ᱮᱱᱟ ᱱᱩᱭ ᱰᱟᱹᱝᱨᱤ ᱦᱚᱸ᱾ ᱱᱩᱭ ᱪᱮᱫ ᱞᱮᱠᱟ ᱪᱚᱭ ᱛᱚᱞ ᱠᱟᱜ ᱠᱤᱱᱟ ᱤᱧ ᱵᱟᱵᱟ ᱦᱚᱸ᱾ ᱵᱮᱴᱟ, ᱟᱹᱰᱤ ᱡᱳᱨ ᱛᱮ ᱱᱩᱭ ᱢᱟᱨᱟᱝ ᱵᱟ ᱢᱟ ᱪᱚᱢᱠᱟᱣ ᱦᱚᱪᱚ ᱠᱤᱫᱤᱧ ᱫᱚ᱾ ᱥᱟᱞᱟ ᱦᱟᱹᱱᱤ ᱰᱟᱹᱝᱨᱤ ᱞᱟᱜᱟᱭ ᱪᱟᱞᱟᱜ ᱠᱟᱱᱟ᱾ ᱤᱧᱤᱧ ᱞᱟᱹᱭᱮᱜᱼᱟ ᱪᱮᱫ ᱪᱚ ᱰᱟᱹᱦᱲᱤ ᱧᱮᱞᱟᱢ ᱠᱮᱫᱮᱭᱟ᱾ ᱭᱟ, ᱰᱟᱹᱦᱲᱤ ᱫᱚ ᱵᱟᱝᱟ, ᱵᱟᱲᱟᱭ ᱠᱮᱜᱼᱟᱢ᱾ ᱦᱮᱸ? ᱭᱟ, ᱱᱚᱜᱼᱚᱭ ᱧᱮᱞ ᱠᱮᱫᱮᱭᱟᱢ ᱥᱮ ᱟᱢ ᱦᱤᱞᱤ? ᱭᱟ, ᱟᱹᱰᱤ ᱡᱳᱨᱮ ᱞᱟᱡᱟᱜᱼᱟ ᱭᱟ᱾ ᱟᱹᱰᱤ ᱡᱳᱨᱮ ᱞᱟᱡᱟᱜᱼᱟ? ᱦᱳᱭ ᱯᱟᱨᱟ, ᱢᱟᱱᱮ ᱞᱟᱡᱟᱣ ᱛᱮ ᱢᱤᱢᱤᱫ ᱵᱮᱲᱟ ᱤᱧ ᱵᱟᱵᱟ ᱫᱟᱠᱟ ᱦᱚᱸ ᱵᱟᱠᱚ ᱞᱩᱣᱟᱭᱟ᱾ ᱵᱟᱲᱟᱭ ᱠᱮᱜᱼᱟᱢ, ᱨᱮᱸᱜᱮᱡ ᱛᱮ ᱛᱟᱦᱮᱸ ᱜᱚᱫᱚᱜᱼᱟᱭ᱾ ᱤᱧ ᱞᱟᱹᱭᱟ ᱞᱮᱱᱟ ᱤᱧ ᱥᱟᱞᱟᱜ ᱜᱮ ᱞᱩᱣᱟᱭᱟ, ᱟᱨ ᱵᱟᱝᱠᱷᱟᱱ ᱫᱚ ᱮᱠᱞᱟ ᱫᱚ ᱵᱟᱭ ᱞᱩᱣᱟᱭᱟ, ᱟᱹᱰᱤ ᱡᱳᱨᱮ ᱞᱟᱡᱟᱜᱼᱟ᱾ ᱵᱟᱲᱟᱭ ᱠᱮᱜᱼᱟᱢ᱾ ᱟᱹᱰᱤ ᱡᱳᱨᱮ ᱞᱟᱡᱟᱜᱼᱟ᱾ ᱦᱳᱭ ᱯᱟᱨᱟ᱾ ᱚᱱᱟᱛᱮ ᱟᱢ ᱵᱟᱵᱟ ᱫᱟᱠᱟ ᱦᱚᱸ ᱵᱟᱠᱚ ᱞᱩᱣᱟᱭᱟ᱾ ᱦᱳᱭ ᱯᱟᱨᱟ᱾ ᱦᱮᱸ, ᱥᱚᱢᱟᱭ᱾ ᱦᱚᱸ᱾ ᱟᱢ ᱫᱚ ᱱᱟᱥᱮ ᱞᱟᱡᱟᱣ ᱥᱚᱨᱚᱢ ᱫᱚ ᱱᱤᱱᱟᱹᱜ ᱜᱟᱱ ᱦᱚᱸ ᱵᱟᱹᱱᱩᱜ ᱛᱟᱢᱟ ᱵᱟᱝ? ᱦᱮᱸ ᱛᱮᱭᱟ, ᱟᱢ ᱩᱱᱟᱹᱜ ᱡᱳᱨᱮ ᱞᱟᱡᱟᱣᱟ ᱟᱢ ᱵᱟᱹᱦᱩ᱾ ᱦᱮᱸ? ᱪᱮᱫᱟᱜ ᱮᱢ ᱵᱟᱯᱞᱟ ᱟᱠᱟᱱᱟ, ᱤᱧ ᱞᱟᱹᱭᱟᱹᱧ ᱢᱮᱥᱮ᱾ ᱭᱟ, ᱟᱢ ᱢᱟ ᱱᱚᱣᱟ ᱠᱷᱟᱹᱛᱤᱨ ᱮᱢ ᱵᱟᱯᱞᱟ ᱟᱠᱟᱱᱟ, ᱟᱢ ᱵᱟᱵᱟ ᱫᱟᱜ ᱫᱟᱠᱟᱭ ᱮᱢᱟᱭᱟ᱾ ᱚᱱᱟ ᱠᱷᱟᱹᱛᱤᱨ ᱮᱢ ᱵᱟᱯᱞᱟ ᱟᱠᱟᱱᱟ᱾ ᱦᱩᱸ ᱥᱮ ᱵᱟᱝᱟ? ᱭᱟ, ᱦᱳᱭ, ᱚᱱᱟ ᱠᱷᱟᱹᱛᱤᱨ ᱜᱤᱧ ᱵᱟᱯᱞᱟ ᱟᱠᱟᱱᱟ᱾ ᱦᱳᱭ, ᱡᱩᱫᱤ ᱚᱱᱟ ᱠᱷᱟᱹᱛᱤᱨ ᱮᱢ ᱵᱟᱯᱞᱟ ᱟᱠᱟᱱᱟ, ᱢᱮᱱᱠᱷᱟᱱ ᱫᱚ ᱟᱫᱚ ᱟᱹᱰᱤ ᱠᱚᱲᱟ ᱠᱚᱲᱟᱢ ᱫᱚ ᱯᱷᱩᱞᱟᱹᱣ ᱟᱛᱮᱢ ᱞᱟᱹᱭ ᱜᱚᱫᱮᱫ ᱫᱚ ᱡᱮ ᱤᱧ ᱵᱟᱹᱦᱩ ᱫᱚ ᱞᱟᱡᱟᱜᱼᱟᱭ, ᱢᱮᱱᱠᱷᱟᱱ ᱢᱤᱢᱤᱫ ᱵᱮᱲᱟ ᱤᱧ ᱵᱟᱵᱟ ᱫᱟᱠᱟ ᱦᱚᱸ ᱵᱟᱭ ᱠᱚ ᱞᱩᱣᱟᱭᱟ᱾ ᱚᱱᱠᱟ ᱛᱮᱫᱚ ᱟᱢ ᱵᱟᱵᱟ ᱫᱚ ᱨᱮᱸᱜᱮᱡ ᱛᱮᱫᱚ ᱵᱟᱭ ᱜᱩᱡᱩᱜᱼᱟ᱾ ᱵᱟᱝᱟ, ᱢᱟᱱᱮ ᱫᱚ ᱜᱩᱡ ᱵᱤᱫᱟᱹᱞ ᱛᱮᱫᱚ ᱤᱧᱤᱧ ᱥᱮᱴᱮᱨᱚᱜ ᱠᱟᱱ ᱜᱮᱫᱚ, ᱛᱟᱯᱚᱨᱮ ᱞᱩᱣᱟᱭ ᱦᱩᱭᱩᱜ ᱠᱟᱱ ᱜᱮᱭᱟ, ᱵᱟᱲᱟᱭ ᱠᱮᱜᱼᱟᱢ᱾ ᱚᱱᱟ ᱠᱟᱛᱷᱟ ᱤᱫᱤ ᱠᱟᱛᱮ ᱫᱚ ᱟᱞᱚᱢ ᱪᱤᱱᱛᱟᱹᱭᱟ, ᱵᱟᱲᱟᱭ ᱠᱮᱜᱼᱟᱢ᱾ ᱜᱩᱡ ᱵᱤᱫᱟᱹᱞ ᱛᱮᱫᱚ ᱟᱡ ᱮ ᱥᱮᱴᱮᱨᱚᱜ ᱠᱟᱱ ᱜᱮᱭᱟ᱾ ᱞᱩ ᱫᱚ ᱦᱩᱭᱩᱜ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱪᱮᱫ ᱢᱟᱥᱮ? ᱦᱚᱸ᱾ ᱭᱟ, ᱟᱫᱚ ᱡᱚᱠᱷᱚᱱᱮᱢ ᱦᱮᱡ ᱟᱠᱟᱱᱟ ᱢᱮᱱᱠᱷᱟᱱ, ᱦᱚᱸ᱾ ᱟᱫᱚ ᱫᱮ ᱟᱹᱨᱩᱵᱚᱜ ᱛᱟᱞᱟᱝ ᱢᱮ᱾ ᱦᱟᱱᱮ ᱵᱟᱹᱦᱩ ᱛᱤᱥᱤᱧ ᱟᱹᱜᱩᱭᱟ, ᱩᱱ ᱦᱤᱞᱳᱜ ᱦᱟᱺᱰᱤᱧ ᱢᱩᱞᱟᱹᱣ ᱞᱮᱫ ᱛᱟᱦᱮᱸᱫ ᱥᱮ, ᱚᱱᱟ ᱦᱟᱺᱰᱤ ᱜᱮ ᱢᱮᱱᱟᱜ ᱟᱠᱟᱫ᱾ ᱟᱫᱚ ᱚᱱᱟ ᱠᱟᱹᱴᱤᱡ ᱧᱩ ᱛᱚᱨᱟ ᱧᱚᱜᱟ, ᱦᱳᱭ᱾ ᱢᱟ, ᱢᱟ, ᱟᱹᱨᱩᱵ ᱦᱤᱡᱩᱜ ᱛᱟᱞᱟᱝ ᱢᱮ, ᱤᱧ ᱞᱟᱹᱭᱟᱭ ᱠᱟᱹᱱᱟᱹᱧ ᱜᱷᱟᱱᱴᱟ ᱱᱟᱜ, ᱦᱳᱭ᱾ ᱦᱳᱭ, ᱟᱢ ᱞᱟᱹᱭ ᱟᱭ ᱠᱟᱱᱟ᱾ ᱟᱹᱨᱩᱵ ᱦᱤᱡᱩᱜ ᱛᱟᱞᱟᱝ ᱢᱮ᱾ ᱟᱹᱨᱩᱵ ᱦᱤᱡᱩᱜ ᱠᱟᱹᱱᱟᱹᱧ᱾ ᱞᱚᱜᱚᱱ, ᱞᱚᱜᱚᱱ, ᱟᱹᱨᱩᱵ ᱦᱤᱡᱩᱜ ᱛᱟᱞᱟᱝ ᱢᱮ᱾ ᱥᱟᱲᱟ ᱢᱟᱭᱟ, ᱢᱟᱭᱟ᱾ ᱵᱩᱫᱷᱤ ᱫᱚ ᱟᱹᱣᱨᱤ ᱠᱮᱴᱮᱡᱚᱜ ᱛᱟᱭᱟ᱾ ᱦᱟᱹᱱᱤ ᱵᱟᱯᱞᱟ ᱜᱚᱫ ᱟᱠᱟᱱᱟᱭ᱾ ᱮᱛᱮᱭᱟ ᱢᱟᱥᱮ, ᱵᱟᱯᱞᱟ ᱢᱟ ᱵᱟᱯᱞᱟ ᱟᱠᱟᱱᱟ, ᱦᱟᱹᱱᱤ ᱟᱹᱰᱤ ᱞᱟᱡᱟᱣ ᱠᱩᱲᱤ ᱟᱛᱮ ᱟᱹᱜᱩ ᱠᱟᱣᱱᱟᱭ᱾ ᱭᱟ, ᱡᱩᱫᱤ ᱚᱱᱠᱟ ᱞᱟᱡᱟᱣ ᱛᱮ ᱡᱩᱫᱤ ᱟᱢ ᱵᱟᱵᱟ ᱫᱟᱜ ᱫᱟᱠᱟ ᱦᱚᱸ ᱵᱟᱭ ᱮᱢᱟᱭᱟ ᱢᱮᱱᱠᱷᱟᱱ ᱫᱚ, ᱥᱟᱲᱟ ᱱᱩᱭ ᱢᱟᱨᱟᱝ ᱵᱟ ᱟᱨ ᱠᱤᱪᱷᱩ ᱫᱤᱱ ᱜᱮ ᱱᱟᱜ ᱮ ᱛᱟᱦᱮᱱᱟ, ᱤᱱᱟᱹ ᱠᱷᱟᱱ ᱜᱮ ᱜᱚᱡ ᱵᱟᱹᱜᱤ ᱦᱚᱴᱚ ᱟᱞᱮᱭᱟᱭ᱾ ᱥᱟᱲᱟ ᱢᱟ, ᱟᱫᱚ ᱠᱚ ᱡᱟᱦᱟᱸ ᱜᱚᱫ ᱟᱠᱟᱱ ᱜᱮ, ᱟᱹᱜᱩ ᱢᱟᱭ ᱟᱹᱜᱩ ᱦᱩᱭ ᱟᱠᱟᱫᱮ, ᱟᱫᱚ ᱪᱮᱫ ᱮᱢ ᱢᱮᱛᱟᱭᱟ, ᱡᱟᱦᱟᱸ ᱜᱚᱫ ᱟᱠᱟᱱ ᱜᱮᱠᱚ᱾ ᱦᱟᱯᱮ, ᱫᱟᱜ ᱠᱚᱢᱟ ᱠᱚ ᱟᱹᱜᱩ ᱠᱟᱹᱫᱤᱧ, ᱟᱹᱨᱩᱵ ᱞᱮᱱ ᱜᱮ, ᱦᱟᱺᱰᱤ ᱠᱚ ᱧᱩᱭ ᱛᱮ ᱤᱧ ᱩᱴᱷᱟᱹᱜᱼᱟ᱾ ᱮ ᱵᱤᱨᱚᱢ, ᱵᱤᱨᱚᱢ ᱭᱟ, ᱭᱟ ᱟᱨ ᱫᱮᱠᱷᱟ ᱫᱚᱨᱥᱚᱱ ᱜᱮ ᱵᱟᱝ ᱫᱚᱦᱚᱭᱟ? ᱫᱮᱠᱷᱟ ᱫᱚᱨᱥᱚᱱ? ᱭᱟ, ᱦᱟᱱᱮ ᱩᱥᱛᱤᱭᱟᱹ ᱨᱮ ᱵᱚᱞ ᱠᱷᱮᱞ ᱯᱮ ᱮᱱᱴᱨᱤ ᱦᱚᱪᱚ ᱠᱤᱫᱤᱧᱟ, ᱛᱟᱨᱯᱚᱨᱮ ᱤᱱᱟᱹ ᱯᱚᱨᱮ ᱯᱩᱭᱥᱟᱹ ᱯᱮ ᱮᱢ ᱨᱩᱣᱟᱹᱲᱟᱹᱧᱟ, ᱯᱚᱨᱮ ᱯᱮ ᱞᱟᱹᱭ ᱞᱮᱫ ᱫᱚ᱾ ᱯᱩᱭᱥᱟᱹ ᱞᱮ ᱮᱢ ᱨᱩᱣᱟᱹᱲᱟ ᱢᱟᱞᱮ ᱞᱟᱹᱭ ᱞᱮᱜᱼᱟ᱾ ᱦᱳᱭ᱾ ᱵᱟᱝ ᱠᱮᱭᱟ᱾ ᱞᱟᱹᱭ ᱠᱮᱫ ᱮᱱᱴᱨᱤ ᱛᱮ ᱮᱱᱴᱨᱤ ᱟᱞᱮ ᱢᱮ, ᱡᱟᱦᱟᱸ ᱞᱮᱠᱟ ᱨᱮ ᱠᱟᱱᱟ ᱟᱞᱮ ᱯᱩᱭᱥᱟᱹ ᱩᱴᱷᱟᱹᱣ ᱠᱟᱛᱮ ᱞᱮ ᱮᱢᱟᱢᱟ, ᱵᱟᱢ ᱞᱟᱹᱭ ᱞᱮᱜᱼᱟ ᱥᱮ? ᱵᱟᱝᱟ, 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 ᱤᱧ ᱠᱚᱫᱚ ᱵᱟᱹᱧ ᱞᱟᱹᱭ ᱟᱠᱟᱫᱼᱟ ᱯᱩᱭᱥᱟᱹᱧ ᱮᱢᱟᱢᱟ᱾ ᱦᱟᱹᱱᱠᱩ ᱤᱭᱟᱹ ᱛᱟᱠᱚ ᱠᱚ ᱞᱟᱹᱭ ᱠᱟᱜ ᱢᱮ ᱟᱸᱡᱚᱢ ᱯᱮ, ᱢᱟᱲᱟᱝ ᱨᱮᱫᱚ ᱠᱷᱩᱵ ᱯᱮ ᱞᱟᱹᱭ ᱠᱮᱜᱼᱟ, ᱮᱢᱟᱢᱟᱞᱮ, ᱮᱢᱟᱢᱟᱞᱮ, ᱟᱨ ᱢᱤᱫ ᱫᱷᱟᱣ ᱯᱮ ᱦᱟᱨᱟᱣᱮᱱ ᱠᱷᱟᱱ ᱟᱨ ᱥᱮᱭᱟ ᱡᱮ ᱡᱟᱦᱟᱨ ᱯᱮ ᱩᱠᱩᱱ ᱠᱟᱱᱟ ᱵᱟᱭᱟ᱾ ᱡᱮ ᱡᱟᱨ ᱩᱠᱩ ᱫᱚ ᱵᱟᱝ᱾ ᱟᱸᱡᱚᱢ ᱢᱮ ᱭᱟ, 1500 ᱴᱟᱠᱟ ᱫᱚ ᱠᱚᱢ ᱫᱚ ᱵᱟᱝ ᱠᱟᱱ ᱫᱚ᱾ ᱭᱟ, ᱦᱳᱭ, 1500 ᱴᱟᱠᱟ ᱠᱚᱢ ᱢᱟ ᱵᱟᱝ ᱠᱟᱱᱟ, ᱚᱱᱟ ᱢᱟᱧ ᱵᱟᱲᱟᱭ ᱜᱮᱭᱟ᱾ ᱦᱳᱭ, ᱤᱧ ᱫᱚ ᱠᱚ ᱞᱟᱹᱭ ᱟᱫᱤᱧ ᱛᱟᱦᱮᱸ ᱵᱚᱱ ᱠᱷᱮᱞᱣᱟ, ᱠᱷᱮᱞ ᱦᱚᱧ ᱪᱟᱞᱟᱣ ᱞᱮᱱᱟ᱾ ᱮᱠᱮ ᱤᱧ ᱢᱟ ᱛᱚ ᱯᱩᱭᱥᱟᱹ ᱢᱟ ᱵᱟᱹᱧ ᱠᱚᱭ ᱟᱠᱟᱫ ᱢᱮᱭᱟ᱾ ᱦᱳᱭ, ᱚᱱᱟ ᱠᱟᱛᱷᱟ ᱵᱟᱝᱟ, ᱟᱯᱮ ᱢᱮᱱᱮᱡᱟᱨ ᱚᱠᱟ ᱛᱟᱦᱮᱸ ᱠᱟᱱᱟ ᱞᱟᱹᱭ ᱢᱮ? ᱭᱟ, ᱟᱞᱮ ᱢᱮᱱᱮᱡᱟᱨ ᱫᱚ ᱦᱟᱹᱱᱤ ᱥᱚᱢᱟᱭ ᱠᱟᱱᱟ, ᱥᱚᱢᱟᱭ ᱴᱷᱮᱱ ᱪᱟᱞᱟᱜ ᱢᱮ, ᱤᱧ ᱠᱚᱫᱚ ᱵᱟᱹᱧ ᱮᱢ ᱫᱟᱲᱮᱭᱟᱢᱟ᱾ ᱭᱟ, ᱥᱚᱢᱟᱭ ᱴᱷᱮᱱ ᱪᱟᱞᱟᱜ, ᱪᱚᱞᱚ, ᱪᱚᱞᱚ, ᱟᱢ ᱦᱚᱸ ᱪᱚᱞᱚ ᱪᱟᱞᱟᱜ ᱢᱮ, ᱟᱨ ᱵᱟᱱᱟ ᱦᱚᱲ ᱜᱮᱞᱟᱝ ᱪᱟᱞᱟᱜᱼᱟ, ᱡᱚᱛᱚ, ᱢᱟᱱᱮ, ᱤᱧ ᱡᱟᱦᱟᱸ ᱞᱮᱠᱟ ᱨᱮ ᱤᱧ ᱨᱩᱣᱟᱹᱲ ᱠᱟᱜ ᱛᱤᱧ ᱯᱮᱭᱟ, ᱤᱭᱟᱹ ᱠᱮᱭᱟ᱾ ᱡᱟᱦᱟᱸ ᱞᱮᱠᱟ ᱛᱮᱞᱮ ᱨᱩᱣᱟᱹᱲ ᱠᱟᱜ ᱛᱟᱢᱟ ᱵᱟ, ᱟᱨ ᱱᱤᱛᱚᱜ ᱫᱚᱭᱟ ᱠᱚᱭ ᱦᱚᱸᱧ ᱞᱟᱡᱟᱜ ᱠᱟᱱᱟ᱾ ᱪᱮᱫᱟᱜ? ᱪᱮᱫᱟᱜ ᱟᱨᱦᱚᱸ? ᱭᱟ, ᱪᱮᱫᱟᱜ ᱥᱮ ᱩᱱᱤ ᱫᱚ ᱵᱟᱯᱞᱟᱭᱮᱱ ᱫᱚ᱾ ᱭᱟ, ᱥᱚᱢᱟᱭ ᱫᱚ ᱵᱟᱯᱞᱟᱭᱮᱱᱟ? ᱦᱳᱭ, ᱟᱫᱚ ᱢᱟᱥᱮ ᱱᱤᱛᱮ ᱵᱟᱯᱞᱟ ᱠᱟᱱᱟ, ᱱᱤᱛᱤᱧ ᱠᱚᱭᱮᱭᱟ᱾ ᱭᱟ, ᱫᱮᱭᱟ ᱛᱚᱵᱮ ᱮᱢᱟ ᱞᱟᱝᱟᱭ ᱥᱮ ᱵᱟᱝᱟ? ᱭᱟ, ᱮᱢᱟ ᱞᱟᱝᱟᱭ ᱥᱮ ᱵᱟᱝᱟ? ᱚᱱᱟ ᱠᱷᱟᱹᱛᱤᱨ ᱜᱮ ᱤᱧ ᱢᱟ ᱵᱟᱹᱧ ᱠᱚᱭᱮ ᱠᱟᱱ᱾ ᱟᱸᱡᱚᱢ, ᱟᱸᱡᱚᱢ ᱢᱮ᱾ ᱵᱟᱠᱷᱟᱱ ᱢᱤᱫᱴᱮᱱ ᱞᱟᱝ ᱠᱟᱹᱢᱤᱭᱟ, ᱟᱸᱡᱚᱢ ᱢᱮᱭᱟ᱾ ᱦᱚᱸ᱾ ᱢᱤᱫᱴᱮᱱ ᱵᱟᱠᱷᱟᱱ ᱞᱟᱝ ᱠᱟᱹᱢᱤᱭᱟ᱾ ᱤᱧ ᱵᱟᱹᱧ ᱠᱚᱭᱮ ᱠᱟᱱᱟ᱾ ᱟᱢ ᱦᱚᱸ ᱟᱞᱚᱢ ᱠᱚᱭᱟ, ᱫᱩ ᱨᱩᱣᱟᱹᱲ ᱡᱚᱝ ᱭᱟ, ᱚᱱᱠᱟ ᱫᱚ ᱵᱟᱝ᱾ 1500 ᱴᱟᱠᱟ ᱫᱚ ᱠᱟᱹᱡ ᱪᱟᱞᱟᱝ ᱥᱮ ᱪᱮᱫ? 1500 ᱴᱟᱠᱟ ᱫᱚ ᱪᱚ, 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 ᱟᱸᱡᱚᱢ ᱢᱮ, ᱟᱡ ᱵᱟᱹᱦᱩ ᱥᱟᱢᱟᱝ ᱨᱮᱞᱟᱝ ᱠᱚᱭ ᱞᱮᱠᱷᱟᱱ ᱯᱟᱞᱮ ᱞᱟᱡᱟᱣ ᱛᱮ ᱮᱢᱚᱜ ᱟᱭ᱾ ᱪᱚ, ᱭᱟ, ᱦᱤᱡᱩᱜ ᱢᱮ᱾ ᱴᱷᱤᱠ ᱜᱮᱭᱟ, ᱪᱚ, ᱛᱚᱵᱮ ᱞᱟᱝ ᱪᱟᱞᱟᱣ ᱞᱮᱱ ᱜᱮ᱾ ᱮ ᱜᱚ, ᱭᱟ, ᱱᱚᱰᱮᱢ ᱫᱩᱲᱩᱵ ᱟᱠᱟᱱᱟ ᱵᱟ? ᱦᱳᱭ, ᱫᱩᱲᱩᱵ ᱟᱠᱟᱱᱟᱹᱧ᱾ ᱵᱟᱲᱟᱭᱟᱢ ᱥᱮ ᱜᱚ, ᱢᱟᱱᱮ ᱰᱟᱺᱜᱩᱣᱟᱹ ᱨᱮ ᱡᱟᱦᱟᱸ ᱞᱮᱠᱟᱢ ᱧᱮᱞᱚᱜ ᱛᱟᱦᱮᱸᱫ, ᱱᱤᱛᱚᱜ ᱫᱚ ᱚᱱᱟ ᱠᱷᱚᱱ ᱟᱹᱰᱤ ᱪᱚᱨᱚᱠᱮᱢ ᱧᱮᱞᱚᱜ ᱠᱟᱱᱟ ᱯᱟᱨᱟ᱾ ᱟᱢ ᱦᱚᱸ ᱠᱷᱟᱹᱞᱤ ᱠᱷᱟᱹᱞᱤ ᱜᱮᱢ ᱞᱟᱹᱭᱮᱜᱼᱟ᱾ ᱮ ᱜᱚ, ᱠᱷᱟᱹᱞᱤ ᱫᱚ ᱪᱮᱫ, ᱯᱩᱨᱟᱹ ᱥᱟᱹᱨᱤᱧ ᱞᱟᱹᱭᱟᱢ ᱠᱟᱱᱟ ᱯᱟᱨᱟ, ᱯᱩᱨᱟᱹ ᱟᱹᱰᱤ ᱪᱚᱨᱚᱠᱮᱢ ᱧᱮᱞᱚᱜ ᱠᱟᱱᱟ᱾ ᱡᱟᱦᱟᱸ ᱞᱮᱠᱟ ᱨᱮ ᱠᱚᱭ ᱠᱟᱛᱮ ᱞᱟᱝ ᱤᱫᱤᱭᱟ, ᱢᱟᱱᱮ ᱤᱫᱤᱭᱟᱞᱟᱝ, ᱵᱩᱡᱷᱟᱹᱣ ᱠᱮᱜᱼᱟ᱾ ᱮ ᱜᱚᱨᱟ᱾ ᱭᱟ, ᱮᱴᱟᱜ ᱴᱟᱭᱤᱢ ᱨᱮ ᱞᱟᱝ ᱦᱮᱡ ᱮᱱᱟ ᱥᱮ? ᱭᱟ, ᱦᱳᱭ, ᱩᱱᱠᱤᱱ ᱢᱟ ᱱᱟᱜ ᱠᱤᱱ ᱠᱷᱮᱞᱰᱩ ᱡᱚᱝ ᱠᱟᱱ᱾ ᱭᱟ, ᱚᱱᱟ ᱜᱮᱛᱚ᱾ ᱟᱢᱤᱧ ᱞᱟᱹᱭᱟᱢ ᱠᱟᱱ ᱛᱟᱦᱮᱸ ᱥᱮ, ᱩᱱᱤ ᱫᱚ ᱱᱟᱣᱟ ᱜᱮ ᱵᱟᱯᱞᱟ ᱟᱠᱟᱱᱟ, ᱟᱢᱟᱜ ᱠᱟᱛᱷᱟ ᱜᱮ ᱵᱟᱢ ᱟᱸᱡᱚᱢ ᱞᱮᱜᱼᱟ᱾ ᱭᱟ, ᱟᱫᱚ ᱢᱟᱥᱮ 1500 ᱴᱟᱠᱟ ᱫᱚ ᱠᱚᱢ ᱦᱚᱸ ᱵᱟᱝ ᱠᱟᱱᱟ᱾ ᱟᱫᱚ ᱢᱟ ᱱᱤᱛᱚᱜ ᱧᱮᱞ ᱠᱤᱱ ᱢᱮ, ᱚᱸᱰᱮ ᱠᱤᱱ ᱠᱷᱮᱞᱰᱩ ᱡᱚᱝ ᱠᱟᱱᱟ, ᱚᱠᱟ ᱞᱮᱠᱟᱢ ᱪᱟᱞᱟᱜ ᱛᱮᱢ ᱰᱤᱥᱴᱟᱵ ᱠᱤᱱᱟ ᱢᱟᱥᱮ? ᱭᱟ, ᱦᱳᱭ, ᱦᱟᱯᱮ, ᱱᱚᱛᱮ ᱨᱮ ᱢᱤᱫ ᱰᱚᱸᱰᱮᱠ ᱞᱟᱝ ᱛᱟᱺᱜᱤ ᱦᱟᱛᱟᱲ ᱠᱤᱱᱟ, ᱯᱟᱞᱮ ᱢᱤᱫ ᱰᱚᱸᱰᱮᱠ ᱠᱤᱱ ᱠᱷᱮᱞᱰᱩ ᱦᱩᱭ ᱞᱮᱠᱷᱟᱱ ᱱᱟᱜ ᱞᱟᱝ ᱠᱚᱭᱟ, ᱟᱫᱚ ᱟᱞᱟᱝ ᱫᱚ ᱯᱩᱭᱥᱟᱹ ᱞᱟᱝ ᱧᱟᱢ ᱞᱮᱠᱷᱟᱱ ᱦᱩᱭᱱᱟ, ᱟᱹᱠᱤᱱᱟᱜ ᱫᱚ ᱪᱮᱫ ᱱᱟᱜ? ᱚ ᱦᱚ, ᱴᱷᱤᱠ ᱜᱮᱭᱟ, ᱛᱚᱵᱮ ᱟᱢᱮᱢ ᱞᱟᱹᱭᱮᱫ ᱠᱷᱟᱱ ᱱᱚᱰᱮ ᱞᱟᱝ ᱛᱟᱺᱜᱤ ᱦᱟᱛᱟᱲ ᱠᱤᱱᱟ, ᱛᱤ ᱨᱮᱠᱤᱱ ᱠᱷᱮᱞᱰᱩ ᱦᱩᱭᱩᱜᱼᱟ᱾ ᱦᱳᱭ᱾ ᱵᱟᱲᱟᱭᱟᱢ ᱥᱮ ᱜᱚ, ᱢᱟᱱᱮ ᱞᱩᱴᱤ ᱛᱟᱢᱟ ᱯᱩᱨᱟᱹ ᱠᱮᱪᱟᱜ ᱡᱟᱹᱢᱵᱤᱨ ᱞᱮᱠᱟ ᱧᱮᱞᱚᱜ ᱠᱟᱱ ᱫᱚ ᱜᱚ᱾ ᱟᱢ ᱜᱚ, ᱚᱱᱟ ᱫᱟᱹᱲᱦᱤ ᱧᱮᱞ ᱛᱟᱢ ᱥᱮ ᱪᱮᱫ ᱞᱮᱠᱟ ᱧᱮᱞᱚᱜ ᱠᱟᱱ ᱛᱟᱢᱟ? ᱢᱟᱥᱮ, ᱟᱨ ᱫᱟᱹᱲᱦᱤ ᱨᱮᱫᱚ ᱪᱮᱫᱟᱜ ᱮᱢ ᱤᱭᱟᱹᱧ ᱠᱟᱱᱟ ᱞᱟᱹᱭ ᱢᱮᱥᱮ? ᱤᱧ ᱫᱚ ᱟᱢ ᱫᱚ ᱩᱵ ᱨᱮᱫᱚ ᱪᱮᱫ ᱤᱧ ᱨᱟᱪᱟᱜᱮᱫ ᱢᱮᱭᱟ ᱥᱮ ᱵᱟᱝ? ᱦᱮᱸ? ᱵᱩᱡᱷᱟᱹᱣ ᱫᱟᱲᱮᱭᱟᱜᱼᱟ ᱥᱮ? ᱭᱟ, ᱵᱟᱹᱧ ᱵᱩᱡᱷᱟᱹᱣ ᱫᱟᱲᱮᱭᱟᱜ ᱠᱟᱛᱷᱟ ᱫᱚ ᱵᱟᱝᱟ᱾ ᱟᱢ ᱟᱨᱦᱚᱸ ᱡᱳᱨ ᱡᱳᱨ ᱜᱮᱢ ᱴᱷᱮᱞᱟᱣ ᱤᱫᱤᱧ ᱠᱟᱱ ᱫᱚ, ᱦᱮᱸ? ᱟᱢ ᱫᱚ ᱫᱩᱞᱟᱹᱲ ᱛᱮᱜᱮᱧ ᱴᱷᱮᱞᱟᱣ ᱮᱫ ᱢᱮ ᱫᱚ ᱵᱟᱢ ᱵᱩᱡᱷᱟᱹᱣ ᱫᱟ? ᱫᱩᱞᱟᱹᱲ ᱛᱮᱜᱮ, ᱤᱧ ᱦᱚᱸ ᱯᱩᱨᱟᱹ ᱫᱩᱞᱟᱹᱲ ᱛᱮᱜᱮ ᱱᱚᱜᱼᱚᱭ ᱴᱷᱮᱞᱟᱣᱮᱫ ᱢᱮ ᱫᱚ, ᱵᱟᱢ ᱴᱷᱤᱠᱟᱹ ᱫᱟᱲᱮᱭᱟᱜ ᱠᱟᱱᱟ ᱥᱮ? ᱪᱮᱫ? ᱤᱧᱮᱢ ᱴᱷᱮᱞᱟᱣ ᱵᱷᱤᱸᱫᱟᱹᱲ ᱠᱤᱫᱤᱧᱟ? ᱦᱮᱸ? ᱟᱢ ᱫᱚ ᱚᱠᱚᱭ ᱴᱷᱮᱞᱟᱣ ᱢᱮᱭᱟ? ᱟᱢ ᱫᱚ ᱚᱠᱚᱭ ᱴᱷᱮᱞᱟᱣ ᱢᱮᱭᱟ? ᱤᱧᱮᱢ ᱴᱷᱮᱞᱟᱣ ᱤᱧᱟ, ᱤᱧᱮᱢ ᱴᱷᱮᱞᱟᱣ ᱤᱧᱟ᱾ ᱟᱨ ᱤᱧᱮᱢ ᱴᱷᱮᱞᱟᱣ ᱤᱧ ᱫᱚ, ᱦᱮᱸ? ᱵᱟᱯᱨᱮ, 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 ᱢᱟᱥᱮ, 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 ᱢᱟᱥᱮ᱾ ᱮᱱᱟ ᱵᱩᱴ ᱨᱩᱣᱟᱹᱲ ᱤᱧ ᱠᱟᱛᱷᱟ᱾ ᱦᱟᱭ ᱜᱚ, ᱦᱟᱭ ᱜᱚ, ᱦᱟᱭ ᱜᱚ, ᱦᱟᱭ ᱜᱚ, ᱦᱟᱭ ᱜᱚ, ᱦᱟᱭ ᱜᱚ, ᱠᱟᱛᱷᱟ ᱠᱟᱛᱷᱟ ᱟᱸᱡᱚᱢ ᱥᱮ᱾ ᱭᱟ ᱢᱟ᱾ ᱭᱟ ᱢᱟᱭᱟ᱾ ᱭᱟ ᱢᱟᱭᱟ, ᱵᱟᱹᱭ ᱵᱟᱹᱭ ᱛᱮᱠᱤᱱ ᱥᱟᱹᱨᱫᱤ ᱤᱫᱤ ᱠᱮᱫ ᱛᱟᱦᱮᱱᱟ, ᱞᱮᱠᱤᱱ ᱥᱟᱹᱨᱤ ᱥᱟᱹᱨᱤ ᱩᱛᱟᱹᱨ ᱠᱮᱜᱼᱟ᱾ ᱭᱟ ᱥᱟᱹᱨᱤ ᱥᱟᱹᱨᱤ ᱩᱛᱟᱹᱨ᱾ ᱦᱟᱹᱱᱤ ᱥᱚᱢᱟᱭ ᱫᱟᱭ ᱢᱟ ᱦᱟᱱᱮ ᱵᱟᱹᱞᱴᱤ ᱛᱮ ᱛᱟᱞᱟ ᱵᱚᱦᱚᱜ ᱨᱮᱠᱚ ᱴᱷᱚᱜ ᱟᱫᱮᱭᱟ᱾ ᱭᱟ, ᱴᱷᱚᱜ ᱢᱟ ᱴᱷᱚᱜ ᱟᱫᱮᱭᱟ, ᱦᱟᱱᱮ ᱜᱩᱲᱫᱟᱹ ᱩᱛᱟᱹᱨ ᱮᱱᱟ᱾ ᱭᱟ, ᱛᱟᱦᱞᱮ ᱯᱟᱨᱚᱢ ᱮᱢᱟᱱᱚᱜᱼᱟᱭ᱾ ᱭᱟ, ᱢᱟᱥᱮ ᱤᱧᱟᱹᱜ 1500 ᱴᱟᱠᱟ᱾ 1500 ᱴᱟᱠᱟ? ᱦᱟᱹᱱᱤ ᱦᱤᱞᱤ ᱢᱟ, ᱦᱟᱹᱱᱤ ᱦᱚᱭ ᱫᱟᱜ ᱞᱮᱠᱟ ᱚᱲᱟᱜ ᱥᱮᱱᱮ ᱫᱟᱹᱲ ᱵᱚᱞᱚ᱾ ᱭᱟ, ᱥᱚᱢᱟᱭ ᱫᱟᱭ ᱫᱚ᱾ ᱪᱚᱞᱚ, ᱧᱮᱞ ᱞᱮᱜᱮ ᱪᱚᱞᱚ᱾ ᱭᱟ, ᱪᱮᱫᱟᱜ ᱠᱚ ᱴᱷᱚᱠᱟᱣ ᱜᱚᱡ ᱩᱛᱟᱹᱨ ᱠᱮᱫᱟ? ᱦᱤᱡᱩᱜ ᱢᱮ᱾ ᱪᱚ ᱥᱮ, ᱪᱚ ᱥᱮ᱾ ᱮᱱᱟ, ᱮᱱᱟ, ᱮᱱᱟ ᱢᱟᱥᱮ, ᱮᱱᱟ ᱥᱟᱹᱨᱤ ᱥᱟᱹᱨᱤ ᱴᱷᱚᱜ ᱦᱟᱹᱥᱩ ᱟᱫᱮᱭᱟ ᱥᱮ? ᱮᱱᱟ ᱢᱟᱥᱮ, ᱟᱭᱳ, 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 ᱤᱧ ᱫᱚ ᱪᱮᱫ ᱤᱧ ᱪᱤᱠᱟᱹᱭᱟ ᱢᱟᱥᱮ? ᱮ, ᱥᱚᱢᱟᱭ, ᱭᱟ, ᱭᱟ᱾ ᱮ, ᱥᱚᱢᱟᱭ᱾ ᱭᱟ, 1500 ᱴᱟᱠᱟ ᱵᱟᱢ ᱮᱢ ᱠᱟᱫᱤᱧᱟ᱾ ᱭᱟ, ᱭᱟ᱾ ᱮ, ᱵᱟᱹᱭ, ᱭᱟ, ᱱᱩᱭ ᱥᱚᱢᱟᱭ ᱫᱚ ᱭᱟ ᱯᱩᱴᱩᱥ ᱯᱩᱴᱩᱥ ᱮ ᱥᱟᱦᱮᱫ ᱮᱫ ᱜᱮᱭᱟ᱾ ᱭᱟ, ᱪᱚ, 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 ᱯᱩᱨᱟᱹ ᱰᱟᱠᱛᱚᱨ ᱠᱷᱟᱱᱟ ᱞᱟᱝ ᱤᱫᱤ ᱞᱮᱜᱮ, ᱵᱟᱠᱷᱟᱱ ᱯᱩᱨᱟᱹ ᱜᱩᱡ ᱩᱛᱟᱹᱨᱚᱜᱼᱟ᱾ ᱥᱟᱵᱮᱢ, ᱥᱟᱵᱮᱢ, ᱥᱟᱵᱮᱢ᱾ ᱥᱟᱵᱮᱢ, ᱪᱚ, ᱛᱩᱞᱟᱹ ᱢᱮ, ᱭᱟ, ᱭᱟ, 1500 ᱴᱟᱠᱟ, ᱭᱟ᱾ ᱭᱟ, ᱟᱹᱰᱤ ᱨᱟᱛ ᱨᱟᱛ ᱛᱮ ᱦᱟᱢᱟᱞ ᱠᱟᱱ ᱫᱚ᱾ ᱪᱚ, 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 ᱪᱚ᱾ ᱮᱱᱟ, ᱩᱱᱤ ᱫᱚ ᱚᱠᱟᱭᱮᱱᱟ? ᱚᱠᱟ ᱥᱮᱫ ᱮᱱᱟ? ᱮᱱᱟ, ᱩᱱᱤ ᱛᱩᱞ ᱤᱫᱤᱭᱮ ᱠᱟᱱᱟ ᱚᱠᱟᱛᱮ? ᱭᱟ, ᱪᱚ ᱭᱟ, ᱞᱚᱜᱚᱱ ᱧᱚᱜ ᱞᱟᱝ ᱤᱫᱤᱭᱟ, ᱵᱟᱝᱠᱷᱟᱱ ᱯᱩᱨᱟᱹ ᱱᱟᱜ ᱜᱩᱡ ᱵᱟᱹᱜᱤ ᱦᱚᱴᱚ ᱟᱵᱚᱱᱟ᱾ ᱦᱳᱭ ᱭᱟ᱾ ᱟᱯᱮ ᱛᱤᱸᱜᱩ ᱞᱮᱱ ᱯᱮ᱾ ᱚᱠᱟ ᱛᱮᱞᱤᱧ ᱤᱫᱤᱭᱮ ᱠᱟᱱᱟ? ᱚᱠᱟ ᱛᱮᱞᱤᱧ ᱤᱫᱤᱭᱮ ᱠᱟᱱᱟ? ᱦᱟᱹᱥᱩ ᱠᱟᱣᱫᱮ ᱛᱮ᱾ ᱦᱟᱱᱮ ᱠᱷᱤᱞᱰᱩᱭᱟ ᱵᱤᱱ, ᱠᱷᱤᱞᱰᱩᱭᱟ ᱵᱤᱱ᱾ ᱪᱮᱫ ᱪᱚ ᱵᱟᱝ ᱜᱟᱱ ᱞᱮᱱ ᱛᱟᱢᱟ᱾ ᱦᱟᱱᱮᱢ ᱴᱷᱚᱜ ᱟᱫᱮᱭᱟ ᱦᱟᱹᱱᱤ ᱤᱧ ᱫᱟᱫᱟ᱾ ᱢᱟᱥᱮ᱾ ᱩᱱᱤ ᱞᱤᱧ ᱤᱫᱤᱭᱮ ᱠᱟᱱᱟ ᱰᱟᱠᱛᱚᱨ ᱠᱷᱟᱱᱟ, ᱵᱮᱥ ᱞᱮᱠᱟ ᱞᱤᱧ 1500 ᱴᱟᱠᱟ ᱮᱢ ᱨᱩᱣᱟᱹᱲ ᱠᱟᱜ ᱛᱤᱧᱟ᱾ 1500 ᱴᱟᱠᱟ, ᱟᱸᱡᱚᱢ ᱵᱤᱱ, ᱤᱧ ᱫᱚ ᱵᱟᱰᱟᱭ ᱛᱩᱞᱩᱡ ᱛᱮᱫᱚ ᱵᱟᱹᱧ ᱴᱷᱚᱜ ᱠᱟᱫᱮᱭᱟ, ᱠᱷᱤᱞᱰᱩ ᱠᱷᱤᱞᱰᱩ ᱛᱮᱜᱮ ᱴᱷᱚᱜ ᱟᱫᱮ ᱫᱚ, ᱟᱫᱚ ᱢᱟᱥᱮ, ᱦᱳᱭ, ᱡᱟᱦᱟᱸ ᱠᱟᱱ ᱜᱮ, ᱟᱹᱞᱤᱧ ᱰᱟᱠᱛᱟᱨ ᱠᱷᱟᱱᱟ ᱞᱤᱧ ᱤᱫᱤᱭᱮ ᱠᱟᱱᱟ, ᱟᱹᱞᱤᱧ ᱵᱮᱥ ᱞᱮᱠᱷᱟᱱ ᱱᱟᱦᱟᱜ ᱟᱹᱞᱤᱧ ᱞᱤᱧ ᱟᱹᱜᱩ ᱨᱩᱣᱟᱹᱲᱮᱭᱟ᱾ ᱦᱳᱭ᱾ ᱰᱟᱠᱛᱟᱨ ᱠᱷᱟᱱᱟ ᱤᱫᱤ ᱫᱚᱵᱤᱱ ᱤᱫᱤᱭᱮ ᱠᱟᱱᱟ, ᱦᱳᱭ᱾ ᱦᱳᱭ᱾ ᱦᱩᱥ ᱡᱩᱫᱤ ᱦᱮᱡ ᱮᱱᱟ ᱢᱮᱱᱠᱷᱟᱱ ᱟᱞᱚᱵᱤᱱ ᱞᱟᱹᱭᱟ ᱤᱧ ᱴᱷᱚᱜ ᱠᱟᱫᱮᱭᱟ ᱢᱮᱱᱛᱮ᱾